ᱛᱮᱦᱮᱧᱟᱜ ᱜᱟᱭᱟᱱ ᱪᱮᱬᱮ᱾ ᱚᱞ ᱟᱠᱟᱫᱟᱭ ᱫᱟᱥᱚᱨᱚᱛᱷᱤ ᱢᱟᱹᱡᱷᱤ᱾ ᱥᱟᱯᱲᱟᱣ ᱟᱠᱟᱫᱟᱭ ᱯᱚᱨᱤᱢᱚᱞ ᱦᱮᱢᱵᱨᱚᱢ᱾ ᱜᱟᱭᱟᱱ ᱪᱮᱬᱮ᱾ ᱦᱮᱸᱫᱟ ᱜᱚ, ᱟᱢ ᱫᱚ ᱱᱤᱛ ᱦᱚᱸ ᱫᱩᱲᱩᱵ ᱫᱩᱲᱩᱵ ᱯᱩᱸᱜᱤᱢ ᱧᱩᱧᱩ ᱠᱟᱱᱟ? ᱟᱭᱢᱟ ᱵᱮᱲᱟ ᱜᱚᱫ ᱮᱱᱟ᱾ ᱟᱫᱚ ᱵᱟᱡᱟᱨ ᱫᱚ ᱛᱤᱨᱮᱢ ᱪᱟᱞᱟᱜᱼᱟ? ᱱᱤᱛ ᱜᱮ ᱱᱟᱜ ᱠᱷᱟᱱ ᱢᱟᱨᱟᱝ ᱵᱟᱹᱵᱩᱭ ᱦᱮᱡ ᱜᱚᱫᱚᱜᱼᱟ᱾ ᱵᱟᱝ ᱜᱚ ᱵᱟᱝ, ᱩᱱᱟᱹᱜ ᱩᱥᱟᱹᱨᱟ ᱫᱚ ᱢᱟᱨᱟᱝ ᱵᱟᱹᱵᱩ ᱵᱟᱭ ᱦᱮᱡ ᱫᱟᱲᱮᱭᱟᱜᱼᱟ᱾ ᱢᱩᱢᱵᱟᱭ ᱠᱷᱚᱱ ᱦᱮᱡ ᱦᱮᱡ ᱛᱮ ᱚᱠᱛᱚ ᱫᱚ ᱵᱷᱟᱜᱮ ᱜᱮ ᱞᱟᱜᱟᱜᱼᱟ, ᱛᱟᱨᱟᱥᱤᱧ ᱜᱚᱫᱚᱜᱼᱟᱭ᱾ ᱢᱚᱱᱮ ᱡᱤᱣᱤ ᱵᱟᱝ ᱢᱟᱱᱚᱛᱚᱜ ᱠᱟᱱ ᱛᱤᱧᱟ ᱜᱚ᱾ 3 ᱵᱚᱪᱷᱚᱨ ᱦᱩᱭᱱᱟ ᱢᱟᱨᱟᱝ ᱵᱟᱹᱵᱩ ᱪᱟᱹᱠᱨᱤᱭᱮ ᱪᱟᱞᱟᱣ ᱠᱟᱱᱟ᱾ ᱥᱟᱹᱨᱤᱜᱮ, ᱛᱤᱱᱟᱹᱜ ᱠᱟᱹᱢᱤ ᱠᱟᱹᱥᱱᱤ ᱫᱷᱟᱨ ᱯᱟᱧᱪᱟ ᱛᱮ ᱤᱧᱡᱤᱱᱤᱭᱟᱨᱤᱝ ᱞᱟᱝ ᱯᱟᱲᱦᱟᱣ ᱦᱚᱪᱚ ᱠᱮᱫᱮᱭᱟ᱾ ᱛᱤᱱᱟᱹᱜ ᱜᱚᱨᱚᱵᱽ ᱨᱮᱱᱟᱜ ᱠᱟᱛᱷᱟ᱾ ᱱᱚᱝᱠᱟᱱ ᱱᱤᱫᱷᱟᱹᱱ ᱱᱟᱪᱟᱨ ᱚᱲᱟᱜ ᱠᱷᱚᱱ ᱤᱧᱡᱤᱱᱤᱭᱟᱨ, ᱢᱟᱨᱟᱝ ᱵᱟᱹᱵᱩᱣᱟᱜ ᱛᱤᱱᱟᱹᱜ ᱢᱟᱹᱱ᱾ ᱦᱳᱭ ᱜᱚ, ᱛᱤᱱᱟᱹᱜ ᱜᱚᱨᱚᱵᱽ᱾ ᱡᱮ ᱦᱤᱞᱳᱜ ᱪᱟᱹᱠᱨᱤ ᱧᱟᱢ ᱠᱟᱛᱮ ᱢᱩᱢᱵᱟᱭᱮ ᱪᱟᱞᱟᱣ ᱮᱱᱟ, ᱢᱮᱫ ᱫᱟᱜ ᱵᱟᱹᱧ ᱥᱟᱢᱲᱟᱣ ᱫᱟᱲᱮᱭᱟᱜ ᱠᱟᱱ ᱛᱟᱦᱮᱸᱫ ᱜᱚ᱾ ᱦᱤᱰᱤᱨ ᱦᱤᱰᱤᱨ ᱞᱤᱸᱜᱤ ᱟᱬᱜᱚᱱ ᱠᱟᱱ ᱛᱤᱧ ᱛᱟᱦᱮᱸᱫ᱾ ᱫᱤᱥᱟᱹ ᱢᱮᱱᱟᱜ ᱛᱟᱢᱟ ᱵᱟᱹᱵᱩ ᱮᱸᱜᱟᱛ, ᱢᱟᱨᱟᱝ ᱵᱟᱹᱵᱩ ᱟᱢᱟᱜ ᱢᱮᱫ ᱫᱟᱜ ᱡᱚᱫ ᱠᱟᱛᱮᱭ ᱞᱟᱹᱭ ᱞᱮᱫᱟ, ᱡᱮ ᱦᱤᱞᱳᱜ ᱤᱧ ᱨᱩᱣᱟᱹᱲ ᱦᱤᱡᱩᱜᱼᱟ, ᱟᱹᱰᱤ ᱟᱢᱫᱟ ᱴᱟᱠᱟᱧ ᱟᱹᱜᱩᱭᱟ, ᱟᱵᱚᱣᱟᱜ ᱡᱷᱚᱛᱚ ᱫᱩᱠ ᱤᱧ ᱪᱟᱵᱟᱭᱟ᱾ ᱥᱟᱹᱨᱤ ᱜᱮ ᱜᱚ, 3 ᱵᱚᱪᱷᱚᱨ ᱜᱤᱫᱽᱨᱟᱹ ᱵᱟᱹᱧ ᱧᱮᱞ ᱟᱠᱟᱫᱮ ᱛᱤᱧᱟ᱾ ᱫᱤᱱ ᱠᱟᱞᱚᱢ ᱥᱚᱨᱦᱟᱭ ᱨᱮᱭ ᱯᱷᱳᱱ ᱞᱮᱫᱟ, ᱦᱤᱡᱩᱜ ᱟᱭ ᱢᱮᱱᱛᱮ, ᱢᱮᱱᱠᱷᱟᱱ ᱪᱷᱩᱴᱤ ᱜᱮ ᱵᱟᱭ ᱧᱟᱢ ᱞᱮᱫᱟ᱾ ᱱᱮᱥ ᱫᱚ ᱴᱷᱤᱠ ᱮ ᱦᱤᱡᱩᱜᱼᱟ᱾ ᱦᱤᱡᱩᱜ ᱟᱭ ᱫᱚ ᱵᱟᱝ, ᱦᱤᱡᱩᱜ ᱠᱟᱱᱟᱭ᱾ ᱢᱩᱢᱵᱟᱭ ᱠᱷᱚᱱ ᱩᱰᱟᱹᱱ ᱜᱟᱹᱰᱤ ᱛᱮ ᱫᱚᱢᱫᱚᱢ, ᱚᱸᱰᱮ ᱠᱷᱚᱱ ᱦᱟᱣᱲᱟ, ᱛᱟᱨᱯᱚᱨ ᱴᱨᱮᱱ ᱛᱮ ᱟᱜᱽᱨᱟ, ᱟᱨ ᱵᱟᱥ ᱛᱮ ᱟᱵᱚ ᱟᱛᱳ ᱟᱢᱰᱤᱦᱟᱹ ᱛᱮ᱾ ᱢᱟᱨᱟᱝ ᱵᱟᱹᱵᱩ ᱧᱮᱞ ᱞᱟᱹᱜᱤᱫ ᱛᱮ ᱢᱚᱱᱮ ᱡᱤᱣᱤ ᱫᱚ ᱪᱷᱚᱴᱯᱚᱴᱟᱜ ᱠᱟᱱ ᱛᱤᱧᱟ᱾ ᱮᱜᱳ, ᱫᱤᱥᱟᱹ ᱢᱮᱱᱟᱜ ᱛᱟᱢᱟ, ᱢᱟᱨᱟᱝ ᱵᱟᱹᱵᱩ ᱡᱚᱠᱷᱚᱱ ᱦᱩᱰᱤᱧᱮ ᱛᱟᱦᱮᱸ ᱠᱟᱱᱟ, ᱛᱤᱱᱟᱹᱜ ᱮ ᱵᱚᱛᱚᱨ ᱦᱚᱪᱚᱧ ᱛᱟᱦᱮᱸᱫ᱾ ᱞᱟᱹᱭ ᱛᱟᱦᱮᱸ ᱟᱭ, "ᱮ ᱭᱩ, ᱢᱮᱫ ᱵᱮᱫ ᱛᱟᱢ ᱥᱮ, ᱤᱧ ᱫᱚ ᱪᱮᱬᱮ ᱞᱮᱠᱟᱧ ᱩᱰᱟᱹᱣ ᱥᱟᱜᱼᱟ, ᱟᱨ ᱢᱟ ᱯᱟᱸᱡᱟ ᱧᱟᱢᱤᱧ ᱢᱮ᱾" ᱟᱨ ᱥᱤᱞᱯᱤᱧ ᱠᱚᱪᱟᱨᱮ ᱪᱩᱠᱩ ᱠᱚᱜᱼᱟᱭ᱾ ᱟᱨ ᱢᱤᱫ ᱫᱷᱟᱣ ᱢᱟ ᱵᱟᱦᱱᱤ ᱛᱮᱭ ᱦᱟᱹᱨᱩᱵ ᱩᱠᱩ ᱞᱮᱱ ᱛᱟᱦᱮᱸᱫ᱾ ᱵᱟᱵᱟ, ᱡᱤᱣᱤ ᱜᱮ ᱚᱴᱟᱝ ᱞᱮᱱ ᱛᱤᱧᱟ᱾ ᱜᱚᱴᱟ ᱵᱚᱱ ᱯᱟᱸᱡᱟ ᱠᱮᱫᱮᱭᱟ, ᱵᱟᱝ ᱵᱚᱱ ᱧᱟᱢ ᱫᱟᱲᱮᱭᱟᱭ ᱠᱟᱱ ᱛᱟᱦᱮᱸᱫ᱾ ᱨᱟᱜ ᱨᱟᱜ ᱛᱤᱧ ᱢᱩᱞᱤᱱ ᱪᱟᱵᱟ ᱞᱮᱱᱟ᱾ ᱩᱱᱜᱮ ᱤᱧᱤᱡ ᱜᱟᱛᱮ ᱨᱟᱴᱩᱭ ᱧᱮᱞ ᱜᱚᱫ ᱠᱮᱫᱟ, ᱦᱟᱹᱨᱩᱵ ᱵᱟᱹᱦᱱᱤ ᱫᱚ ᱪᱮᱫᱟᱜ ᱞᱟᱲᱟᱜ ᱠᱟᱱᱟ ᱵᱷᱟᱞᱟ? ᱛᱩᱞ ᱛᱚᱨᱟ ᱵᱚᱱ ᱧᱮᱞ ᱠᱮᱫᱟ, ᱢᱟᱥᱮ ᱢᱟᱨᱟᱝ ᱵᱟᱹᱵᱩ ᱫᱚ ᱢᱩᱞᱩᱡ ᱢᱩᱞᱩᱡ ᱮ ᱞᱟᱸᱫᱟ ᱡᱚᱝ ᱠᱟᱱᱟ᱾ ᱟᱹᱰᱤ ᱵᱚᱫᱢᱟᱥᱮ ᱛᱟᱦᱮᱸ ᱠᱟᱱᱟ ᱢᱟᱨᱟᱝ ᱵᱟᱹᱵᱩ᱾ ᱜᱤᱫᱽᱨᱟᱹ ᱠᱚ ᱥᱟᱶ ᱛᱟᱯᱟᱢ ᱠᱷᱟᱹᱯᱟᱹᱨᱤ, ᱵᱚᱞ ᱮᱱᱮᱡ, ᱥᱮᱨᱮᱧ ᱫᱩᱨᱟᱹᱝ, ᱪᱮᱬᱮ ᱥᱮᱸᱫᱽᱨᱟ, ᱡᱚᱛᱚ ᱨᱮᱜᱮ ᱯᱟᱹᱨᱩᱠᱷᱤᱭᱟᱹᱭ ᱛᱟᱦᱮᱸ ᱠᱟᱱᱟ᱾ ᱩᱱᱤᱜᱮ ᱛᱮᱦᱮᱧ ᱤᱧᱡᱤᱱᱤᱭᱟᱨ᱾ ᱫᱟᱫᱟᱭ ᱦᱤᱡᱩᱜ ᱠᱟᱱᱟ, ᱫᱟᱫᱟᱭ ᱦᱤᱡᱩᱜ ᱠᱟᱱᱟ᱾ ᱥᱟᱹᱨᱤ ᱜᱮ ᱢᱟᱹᱭ, ᱟᱢ ᱫᱟᱫᱟᱭ ᱦᱤᱡᱩᱜ ᱠᱟᱱᱟ? ᱦᱳᱭ, ᱦᱤᱡᱩᱜ ᱠᱟᱱᱟᱭ ᱛᱚ᱾ ᱩᱠᱩᱨᱤ, ᱛᱤᱱᱟᱹᱜ ᱥᱟᱺᱜᱤᱧ ᱨᱮ? ᱟᱢᱮᱢ ᱧᱮᱞ ᱧᱟᱢ ᱠᱮᱫᱮᱭᱟ? ᱵᱟᱹᱧ ᱧᱮᱞ ᱟᱠᱟᱫᱮᱭᱟ, ᱛᱚᱵᱮ᱾ ᱛᱚᱵᱮ ᱫᱚ ᱪᱮᱫ ᱟᱵᱟᱨ? ᱧᱮᱞ ᱠᱤᱫᱟᱹᱧ ᱵᱟᱵᱟ, ᱟᱵᱚᱣᱟᱜ ᱚᱲᱟᱜ ᱪᱮᱛᱟᱱ ᱚᱱᱟ ᱥᱮᱨᱢᱟ ᱛᱮ ᱵᱟᱝ ᱢᱤᱫᱴᱟᱝ ᱮᱨᱳᱯᱞᱮᱱ ᱩᱰᱟᱹᱣ ᱯᱟᱨᱚᱢᱮᱱᱟ᱾ ᱟᱨ ᱫᱟᱫᱟ ᱛᱚ ᱮᱨᱳᱯᱞᱮᱱ ᱛᱮᱜᱮ ᱦᱤᱡᱩᱜ ᱠᱟᱱᱟ, ᱚᱱᱟ ᱮᱨᱳᱯᱞᱮᱱ ᱛᱮᱜᱮ ᱦᱤᱡᱩᱜ ᱠᱟᱱᱟ᱾ ᱪᱩᱸᱫᱤ ᱜᱤᱫᱽᱨᱟᱹ ᱮᱸᱜᱟᱛᱮ, ᱟᱢᱟᱜ ᱵᱚᱦᱚᱜ ᱨᱮᱫᱚ ᱜᱩᱨᱤᱡ ᱢᱮᱱᱟᱜᱼᱟ, ᱵᱩᱡᱷᱟᱹᱣ ᱠᱮᱫᱟᱢ? ᱚᱱᱟ ᱮᱨᱳᱯᱞᱮᱱ ᱠᱤ ᱟᱨ ᱱᱚᱣᱟ ᱟᱢᱰᱤᱦᱟᱹ ᱨᱮ ᱟᱬᱜᱚᱱ ᱠᱟᱱᱟ? ᱮᱨᱳᱯᱞᱮᱱ ᱫᱚ ᱵᱤᱢᱟᱱ ᱵᱚᱱᱫᱚᱨ ᱨᱮ ᱟᱬᱜᱚᱱᱟ, ᱫᱚᱢ ᱫᱚᱢ, ᱠᱳᱞᱠᱟᱛᱟ ᱨᱮ᱾ ᱢᱟᱥᱮ, ᱢᱟᱹᱭ ᱫᱚ ᱪᱮᱫᱟᱜ ᱮᱢ ᱫᱷᱚᱢᱠᱟᱣᱮ ᱠᱟᱱᱟ? ᱱᱚᱰᱮ ᱵᱟᱝ ᱟᱬᱜᱚᱱᱟ, ᱛᱚᱵᱮ ᱯᱩᱨᱩᱞᱤᱭᱟᱹ ᱵᱟᱡᱟᱨ ᱨᱮᱫᱚ ᱯᱟᱥᱮᱡ ᱟᱬᱜᱚᱱ ᱜᱮᱭᱟ᱾ ᱟᱢᱟᱜ ᱠᱟᱛᱷᱟ ᱟᱸᱡᱚᱢ ᱠᱟᱛᱮ ᱢᱟᱹᱭ ᱮ ᱞᱟᱸᱫᱟᱭᱮᱫᱟ᱾ ᱟᱢᱟᱜ ᱵᱚᱦᱚᱜ ᱨᱮᱫᱚ ᱜᱩᱨᱤᱡ ᱫᱚ ᱵᱟᱝ, ᱞᱚᱥᱚᱫ ᱢᱮᱱᱟᱜᱼᱟ, ᱵᱩᱡᱷᱟᱹᱣ ᱠᱮᱫᱟᱢ? ᱞᱚᱥᱚᱫ᱾ ᱞᱟᱹᱭ ᱠᱤᱫᱟᱹᱧ ᱫᱚᱢ ᱫᱚᱢ, ᱫᱚᱢ ᱫᱚᱢ ᱨᱮ ᱟᱬᱜᱚᱱᱟ᱾ ᱟᱢ ᱜᱮ ᱵᱮᱥᱤᱢ ᱵᱟᱲᱟᱭᱟ, ᱯᱩᱨᱩᱞᱤᱭᱟᱹ ᱨᱮᱦᱚᱸ ᱛᱚ ᱫᱚᱢ ᱫᱚᱢ ᱛᱮ ᱟᱬᱜᱚ ᱫᱟᱲᱮᱭᱟᱜᱼᱟ᱾ ᱢᱟᱹᱭ, ᱟᱢ ᱟᱭᱳ ᱫᱚ ᱢᱟ ᱟᱢ ᱜᱮ ᱵᱩᱡᱷᱟᱹᱣ ᱮᱢ᱾ ᱫᱚᱢ ᱫᱚᱢ ᱛᱮᱫᱚ ᱵᱟᱝ ᱜᱚ, ᱫᱚᱢ ᱫᱚᱢ ᱛᱮᱫᱚ ᱵᱟᱝ᱾ ᱫᱚᱢ ᱫᱚᱢ ᱠᱳᱞᱠᱟᱛᱟ ᱨᱮᱱᱟᱜ ᱫᱚ ᱢᱤᱫᱴᱟᱝ ᱡᱟᱭᱜᱟ ᱨᱮᱱᱟᱜ ᱧᱩᱛᱩᱢ᱾ ᱤᱧ ᱫᱩᱧ ᱢᱮᱱ ᱮᱫᱟ, ᱫᱟᱫᱟ ᱱᱚᱣᱟ ᱯᱞᱮᱱ ᱛᱮᱜᱮ ᱦᱤᱡᱩᱜ ᱠᱟᱱᱟ᱾ 3 ᱥᱮᱨᱢᱟ ᱯᱚᱨᱮ ᱦᱤᱡᱩᱜ ᱠᱟᱱᱟ᱾ ᱛᱤᱱᱟᱹᱜ ᱪᱚ ᱥᱟᱹᱲᱤ ᱪᱩᱲᱤ ᱟᱹᱜᱩᱣᱟᱹᱧ ᱠᱟᱱᱟ ᱦᱟᱸᱜ᱾ ᱯᱟᱜᱽᱞᱤ ᱠᱩᱛᱷᱟᱹᱠᱟᱨ, ᱟᱢ ᱫᱟᱫᱟ ᱜᱮ ᱦᱮᱡ ᱦᱚᱪᱚᱭ ᱢᱮᱥᱮ᱾ ᱵᱩᱡᱽ ᱠᱮᱫᱟᱢ ᱵᱟᱹᱵᱩ ᱮᱸᱜᱟᱛ, ᱤᱧ ᱯᱟᱹᱭᱦᱟᱹᱲ ᱦᱟᱥᱟ ᱠᱤᱨᱤᱧᱤᱧ ᱢᱚᱱᱮᱭᱮᱫᱟ᱾ ᱤᱧ ᱞᱟᱹᱜᱤᱫ ᱛᱤᱱᱟᱹᱜ ᱜᱟᱱ ᱴᱟᱠᱟ ᱪᱚᱭ ᱟᱹᱜᱩᱭᱮᱫ ᱦᱮᱸ ᱪᱚ᱾ ᱟᱢᱟᱜ ᱫᱚ ᱮᱠᱮᱱ ᱴᱟᱠᱟ ᱟᱨ ᱴᱟᱠᱟ᱾ ᱢᱟᱨᱟᱝ ᱵᱟᱹᱵᱩ 3 ᱥᱮᱨᱢᱟ ᱯᱚᱨᱮ ᱦᱤᱡᱩᱜ ᱠᱟᱱᱟ, ᱚᱱᱟ ᱨᱮᱱᱟᱜ ᱨᱟᱹᱥᱠᱟᱹ ᱫᱚ ᱵᱟᱹᱱᱩᱜᱼᱟ? ᱪᱮᱫᱟᱜ ᱵᱟᱹᱧ ᱢᱮᱱᱟ? ᱛᱤᱱᱟᱹᱜ ᱦᱟᱨᱠᱮᱛ ᱠᱟᱛᱮᱧ ᱯᱟᱲᱦᱟᱣ ᱦᱚᱪᱚ ᱟᱠᱟᱫᱮᱭᱟ᱾ ᱦᱮᱸ ᱵᱟᱵᱟ, ᱫᱟᱫᱟᱭ ᱦᱮᱡ ᱦᱚᱪᱚᱣᱟᱱ ᱥᱮ, ᱢᱤᱫ ᱢᱤᱫ ᱛᱮ ᱡᱚᱛᱚ ᱵᱚᱱ ᱠᱷᱚᱭᱮᱭᱟ ᱦᱟᱸᱜ᱾ ᱦᱮᱸ ᱛᱚ ᱵᱟᱠᱷᱟᱱ, ᱯᱮ ᱥᱮᱨᱢᱟ ᱯᱚᱨᱮᱭ ᱦᱤᱡᱩᱜ ᱠᱟᱱᱟ, ᱮᱴᱟᱪᱤ ᱯᱮᱨᱮᱡ ᱴᱟᱠᱟᱭ ᱟᱹᱜᱩᱭᱮᱫᱟ᱾ ᱟᱞᱚᱢ ᱢᱮᱱ ᱵᱟᱲᱟᱭᱟ ᱵᱟᱵᱟ, ᱟᱸᱡᱚᱢ ᱞᱮᱠᱷᱟᱱ ᱠᱚ ᱵᱟᱝ ᱠᱩᱢᱵᱽᱲᱩ ᱠᱚ ᱦᱤᱡᱩᱜᱼᱟ᱾ ᱟᱹᱵᱤᱱᱟᱜ ᱫᱚ ᱚᱱᱟ ᱜᱮ ᱪᱤᱱᱛᱟᱹ, ᱢᱟᱨᱟᱝ ᱵᱟᱹᱵᱩᱭ ᱦᱤᱡᱩᱜ ᱠᱟᱱᱟ, ᱵᱷᱟᱜᱮ ᱵᱷᱟᱜᱮ ᱤᱥᱤᱱ ᱵᱟᱥᱟᱝ ᱫᱚ ᱵᱟᱝ ᱦᱩᱭᱩᱜᱼᱟ? ᱱᱩᱭ ᱦᱟᱲᱟᱢ ᱮᱱᱟᱝ ᱠᱷᱚᱱᱤᱧ ᱢᱮᱛᱟᱭ ᱠᱟᱱᱟ, ᱫᱩ ᱵᱟᱡᱟᱨ ᱪᱟᱞᱟᱜ ᱢᱮ᱾ ᱦᱳᱭ, ᱪᱟᱞᱟᱜ ᱠᱟᱹᱱᱟᱹᱧ᱾ ᱫᱮᱥᱮ ᱫᱟᱜ ᱢᱟᱹᱰᱤ ᱠᱟᱹᱴᱤᱡ ᱞᱩ ᱜᱚᱫ ᱟᱹᱧ ᱢᱮ᱾ ᱢᱟᱹᱭ, ᱫᱩ ᱟᱢ ᱵᱟᱵᱟ ᱫᱟᱠᱟ ᱞᱩ ᱟᱹᱜᱩᱣᱟᱭ ᱢᱮᱥᱮ᱾ ᱦᱳᱭ, ᱟᱹᱜᱩᱭᱮᱫᱟᱹᱧ᱾ ᱵᱟᱵᱟ, ᱢᱟ ᱟᱹᱨᱩᱵ ᱯᱷᱟᱨᱪᱟᱜ ᱢᱮ᱾ ᱫᱮᱥᱮ ᱵᱟᱹᱵᱩ ᱮᱸᱜᱟᱛ, ᱚᱱᱟ ᱞᱚᱴᱟ ᱛᱮ ᱫᱟᱜ ᱟᱹᱜᱩᱣᱟᱹᱧ ᱢᱮ, ᱟᱹᱨᱩᱵᱚᱜ ᱟᱹᱧ᱾ ᱱᱮ ᱥᱟᱵ ᱢᱮ᱾ ᱢᱟᱥᱮ, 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 ᱫᱩᱣᱟᱹᱨ ᱥᱮᱫ ᱜᱮ ᱫᱚᱢᱮᱭ ᱫᱩᱞ ᱠᱮᱫ ᱫᱚ᱾ ᱞᱚᱥᱚᱫᱚᱜ ᱫᱚ᱾ ᱜᱤᱫᱽᱨᱟᱹᱭ ᱦᱤᱡᱩᱜ ᱠᱟᱱ ᱛᱤᱧᱟ, ᱡᱟᱦᱟᱸ ᱞᱮᱠᱟᱭ ᱞᱮᱸᱡᱮᱫ ᱠᱚᱜᱼᱟ᱾ ᱟᱨᱮ ᱵᱟᱰᱟᱭᱟᱹᱧ, ᱜᱤᱫᱽᱨᱟᱹ ᱫᱚ ᱮᱠᱮᱱ ᱟᱢᱨᱮᱱ ᱢᱚᱛᱚ ᱫᱚ ᱵᱟᱝ, ᱤᱧ ᱨᱮᱱ ᱦᱚᱸ ᱠᱟᱱᱟᱭ᱾ ᱟᱢ ᱫᱚ ᱪᱮᱫ ᱮᱢ ᱵᱩᱡᱟ? 10 ᱢᱟᱥ 10 ᱫᱤᱱ ᱨᱮᱭᱟᱜ ᱡᱟᱞᱟ, ᱚᱱᱟ ᱫᱚ ᱟᱭᱳ ᱜᱮᱠᱚ ᱵᱩᱡᱟ᱾ ᱛᱤᱥ ᱦᱚᱸ ᱵᱟᱹᱧ ᱦᱤᱲᱤᱧᱟ᱾ ᱵᱟᱹᱵᱩ ᱦᱚᱲᱢᱚ ᱨᱮ ᱛᱟᱦᱮᱱ ᱚᱠᱛᱮ ᱟᱢ ᱟᱭᱳ ᱛᱤᱱᱟᱹᱜ ᱮ ᱠᱷᱟᱴᱟᱣ ᱠᱟᱫᱤᱧᱟ᱾ ᱟᱢ ᱢᱟ ᱟᱢ ᱟᱭᱳᱣᱟᱜ ᱠᱟᱛᱷᱟ ᱛᱮ ᱫᱩᱱ ᱫᱩᱱ, ᱤᱧᱟᱜ ᱠᱟᱛᱷᱟ ᱫᱚᱢ ᱪᱤᱱᱛᱟᱹ ᱞᱮᱫ ᱛᱮ ᱦᱟᱱᱦᱟᱨᱤᱧ ᱡᱟᱭ ᱱᱟᱦᱟᱪᱟᱨ ᱟᱠᱟᱫᱤᱧᱟ, ᱫᱤᱥᱟᱹ ᱞᱮᱠᱷᱟᱱ ᱱᱤᱛ ᱦᱚᱸ ᱢᱮᱫ ᱫᱟᱜ ᱡᱚᱨᱚᱜ ᱛᱤᱧᱟ᱾ ᱛᱤᱱᱟᱹᱜ ᱥᱟᱦᱟᱣ ᱠᱟᱛᱮ ᱱᱚᱣᱟ ᱚᱲᱟᱜ ᱨᱤᱧ ᱥᱚᱝᱥᱟᱨ ᱟᱠᱟᱫᱟ᱾ ᱵᱟᱵᱟ, ᱫᱟᱠᱟᱧ ᱟᱹᱜᱩ ᱟᱠᱟᱫᱟ, ᱢᱟ ᱫᱩᱲᱩᱵ ᱢᱮ᱾ ᱦᱮᱸ ᱵᱤᱴᱤ, ᱫᱮᱱ ᱱᱚᱰᱮ ᱜᱮ ᱤᱢᱟᱹᱧ ᱢᱮ᱾ ᱱᱮ᱾ ᱦᱮᱸ ᱢᱟᱹᱭ, ᱦᱚᱯᱚᱱ ᱫᱟᱫᱟ ᱫᱚᱭ ᱚᱠᱟ ᱟᱠᱟᱱᱟ? ᱥᱮᱛᱟᱜ ᱠᱷᱚᱱ ᱵᱟᱹᱧ ᱧᱮᱞᱮ ᱠᱟᱱ ᱫᱚ᱾ ᱵᱟᱹᱧ ᱵᱟᱰᱟᱭᱟ ᱟᱭᱳ᱾ ᱩᱱᱤ ᱰᱟᱝᱨᱟ ᱫᱚ ᱪᱮᱫ ᱛᱟᱭ ᱠᱟᱹᱢᱤ? ᱚᱞᱚᱜ ᱜᱮ ᱵᱟᱭ ᱥᱮᱬᱟ ᱫᱟᱲᱮᱭᱟᱫᱟ᱾ ᱧᱮᱞᱮ ᱢᱮ, ᱚᱠᱟᱨᱮ ᱛᱟᱥ ᱮ ᱠᱷᱮᱞ ᱠᱟᱱᱟ, ᱵᱟᱠᱷᱟᱱ ᱵᱚᱞ ᱮᱱᱮᱡ ᱮ ᱪᱟᱞᱟᱣ ᱟᱠᱟᱱᱟ᱾ ᱵᱟᱵᱟ, ᱵᱟᱵᱟ, ᱩᱱᱤ ᱜᱤᱫᱽᱨᱟᱹ ᱫᱚ ᱪᱤᱠᱟᱹᱛᱮᱭ ᱦᱚᱲᱚᱜᱼᱟ? ᱢᱟᱨᱟᱝ ᱫᱟᱫᱟ ᱛᱟᱭ ᱦᱤᱡᱩᱜ ᱠᱟᱱᱟ, ᱦᱩᱸᱥ ᱜᱮ ᱵᱟᱹᱱᱩᱜ ᱛᱟᱭᱟ᱾ ᱫᱩᱥᱮ ᱠᱩᱞᱦᱤ ᱠᱚᱨᱮ ᱧᱮᱞᱮ ᱢᱮ, ᱫᱩᱥᱮ ᱢᱟᱹᱭ᱾ ᱤᱧ ᱫᱚ ᱚᱦᱚ ᱠᱤᱭᱟᱹᱧ᱾ ᱦᱚᱦᱚᱣᱟᱭ ᱠᱷᱟᱱ ᱜᱮ ᱯᱤᱛᱛᱤ ᱡᱚᱞᱟᱜ ᱛᱟᱭᱟ᱾ ᱵᱟᱫ ᱠᱟᱜ ᱢᱮᱥᱮ ᱩᱱᱤ ᱰᱟᱝᱨᱟᱣᱟᱜ ᱠᱟᱛᱷᱟ ᱫᱚ᱾ ᱢᱳᱵᱟᱭᱤᱞ ᱤᱫᱤ ᱠᱟᱛᱮ ᱚᱠᱟ ᱛᱮ ᱪᱚᱭ ᱪᱟᱞᱟᱣ ᱟᱠᱟᱱ᱾ ᱡᱟᱦᱟᱸᱛᱮ᱾ ᱯᱮᱲᱟ ᱠᱚᱫᱚᱭ ᱯᱷᱳᱱ ᱟᱠᱟᱫ ᱠᱚᱣᱟ ᱛᱚ, ᱦᱟᱛᱚᱢ ᱛᱟᱠᱚ, ᱠᱩᱢᱟᱹᱝ ᱛᱟᱠᱚ, ᱢᱟᱢᱟ᱾ ᱩᱱᱤᱭᱟᱜ ᱢᱳᱵᱟᱭᱤᱞ ᱨᱮᱫᱚ ᱦᱟᱛᱚᱢ ᱠᱩᱢᱟᱹᱝᱟᱜ ᱯᱷᱳᱱ ᱱᱚᱢᱵᱚᱨ ᱫᱚ ᱢᱮᱱᱟᱜ ᱛᱮ? ᱮᱠᱮᱱ ᱥᱟᱸᱜᱟᱛ ᱠᱩᱲᱤ ᱛᱟᱭ ᱛᱟᱠᱚᱣᱟᱜ ᱱᱚᱢᱵᱚᱨ ᱢᱮᱱᱟᱜ ᱛᱟᱭᱟ᱾ ᱛᱷᱤᱨᱚᱜ ᱢᱮ᱾ ᱪᱮᱫ ᱠᱚᱪᱚᱢ ᱢᱮᱱ ᱮᱫᱟ? ᱢᱟᱹᱭ ᱢᱮᱱᱟᱭᱟ? ᱚ, ᱮ ᱵᱤᱴᱤ, ᱢᱟ, ᱡᱚᱢ ᱥᱟᱹᱛ ᱠᱤᱫᱟᱹᱧ᱾ ᱵᱟᱹᱴᱤ ᱠᱚᱫᱚ ᱤᱫᱤ ᱠᱟᱜ ᱢᱮ ᱢᱟ, ᱚᱲᱟᱜ ᱥᱮᱫ ᱜᱮ᱾ ᱦᱳᱭ ᱵᱟᱵᱟ, ᱤᱫᱤ ᱠᱟᱜ ᱠᱟᱹᱱᱟᱹᱧ᱾ ᱠᱟᱹᱴᱤᱡ ᱤᱧ ᱡᱤᱨᱟᱹᱣ ᱞᱮᱱ ᱜᱮ᱾ ᱟᱨᱮᱢ ᱫᱩᱲᱩᱵ ᱠᱟᱱ ᱫᱚ, ᱵᱟᱡᱟᱨ ᱫᱚ ᱵᱟᱢ ᱪᱟᱞᱟᱜᱼᱟ? ᱠᱟᱹᱴᱤᱡ ᱤᱧ ᱡᱤᱨᱟᱹᱣ ᱞᱮᱱ ᱜᱮᱥᱮ᱾ ᱢᱟᱥᱮ ᱧᱮᱞᱮ ᱢᱮ, ᱟᱨᱮᱢ ᱥᱟᱰᱟᱝ ᱮᱱ ᱫᱚ᱾ ᱟᱦ, ᱵᱟᱹᱵᱩ ᱮᱸᱜᱟᱛ, ᱠᱟᱹᱴᱤᱡ ᱟᱨᱟᱢ ᱦᱚᱪᱚᱣᱟᱹᱧ ᱢᱮᱥᱮ᱾ ᱟᱨᱟᱢ? ᱦᱟᱯᱮ ᱱᱟᱜ ᱠᱷᱟᱱ ᱟᱨᱟᱢ ᱞᱟᱝ ᱩᱰᱩᱠᱮᱫ ᱛᱟᱢᱟ᱾ ᱟᱨᱮ ᱵᱟᱵᱟᱨᱮ, ᱵᱷᱟᱱᱰᱚ ᱨᱟᱠᱟᱵ ᱠᱟᱱᱟ᱾ ᱮ ᱵᱤᱴᱤ, ᱫᱩᱜᱤᱧ ᱢᱮ ᱵᱤᱴᱤ, ᱫᱩᱜᱤᱧ ᱢᱮ᱾ ᱢᱟᱹᱭ, ᱵᱮᱜᱽ ᱟᱹᱜᱩᱭ ᱢᱮᱥᱮ᱾ ᱱᱚᱜᱼᱚᱭ ᱭᱳ ᱵᱮᱜᱽ᱾ ᱱᱮ ᱥᱟᱵ ᱢᱮ, ᱵᱟᱡᱟᱨ ᱪᱟᱞᱟᱜ ᱢᱮ ᱫᱩ᱾ ᱦᱮᱞᱳ, ᱦᱮᱞᱳ, ᱚᱲᱟᱜ ᱨᱮ ᱡᱟᱦᱟᱸᱭ ᱢᱮᱱᱟᱜ ᱯᱮᱭᱟ? ᱫᱩᱣᱟᱹᱨ ᱡᱷᱤᱡ ᱜᱮᱭᱟ, ᱚᱠᱚᱭ ᱦᱚᱸ ᱵᱟᱹᱱᱩᱜ ᱠᱚᱣᱟ᱾ ᱦᱮᱞᱳ᱾ ᱚᱠᱚᱭ ᱟᱨᱦᱚᱸᱭ ᱦᱤᱡᱩᱜ ᱠᱟᱱᱟ? ᱮ ᱵᱤᱴᱤ, ᱵᱤᱴᱤ, ᱫᱩᱥᱮ ᱧᱮᱞ ᱢᱮ ᱫᱩᱥᱮ᱾ ᱥᱚᱨᱤ, ᱤᱧ ᱛᱮᱜᱤᱧ ᱵᱚᱞᱚ ᱦᱮᱡ ᱮᱱᱟ᱾ ᱚᱠᱚᱭ ᱟᱢ ᱫᱚ? ᱢᱟᱥᱮ ᱩᱨᱩᱢᱤᱧ ᱵᱤᱱ, ᱚᱠᱚᱭ ᱠᱟᱹᱱᱟᱹᱧ? 25 ᱥᱮᱨᱢᱟ, 25 ᱵᱚᱪᱷᱚᱨ ᱯᱚᱨ ᱧᱟᱯᱟᱢ ᱦᱩᱭᱮᱱ ᱛᱟᱵᱚᱱᱟ᱾ ᱢᱚᱝᱜᱚᱞ ᱫᱟ? ᱭᱮᱥ, ᱤᱧ ᱫᱚ ᱢᱚᱝᱜᱚᱞ᱾ ᱟᱨᱮ ᱢᱚᱝᱜᱚᱞ, ᱫᱮᱞᱟ, ᱫᱮᱞᱟ, ᱫᱮᱞᱟ ᱢᱟ᱾ ᱦᱮᱸ᱾ ᱢᱟ ᱱᱚᱣᱟ ᱯᱟᱨᱠᱚᱢ ᱥᱮᱫ ᱜᱮ ᱫᱩᱲᱩᱵ ᱢᱮ᱾ ᱦᱮᱸ᱾ ᱱᱮᱛᱟᱨ ᱫᱚ ᱚᱠᱟᱨᱮᱢ ᱛᱟᱦᱮᱱ ᱠᱟᱱᱟ? ᱢᱳᱦᱚᱱ, ᱤᱧ ᱫᱚ ᱵᱤᱥᱥᱚ ᱱᱟᱜᱚᱨᱤᱠ ᱠᱟᱹᱱᱟᱹᱧ᱾ ᱚᱲᱟᱜ ᱫᱩᱣᱟᱹᱨ ᱵᱟᱹᱜᱤ ᱠᱟᱛᱮ ᱡᱟᱛᱨᱟ ᱯᱟᱹᱴᱤ ᱠᱚ ᱥᱟᱶ ᱜᱟᱛᱮ ᱠᱟᱛᱮ ᱮᱱᱮᱡ, ᱥᱮᱨᱮᱧ, ᱚᱵᱷᱤᱱᱚᱭ, ᱚᱞ ᱵᱤᱞ ᱠᱚᱨᱮ ᱡᱚᱲᱟᱣ ᱢᱤᱱᱟᱹᱧᱟ᱾ ᱟᱪᱪᱷᱟ ᱢᱳᱦᱚᱱ, ᱡᱚᱵᱨᱟ ᱢᱟᱱᱰᱤᱭᱟᱜ ᱧᱩᱛᱩᱢ ᱮᱢ ᱟᱸᱡᱚᱢ ᱟᱠᱟᱫᱟ? ᱤᱧ ᱜᱮ ᱩᱱᱤ ᱚᱱᱚᱞᱤᱭᱟᱹ ᱡᱚᱵᱨᱟ ᱢᱟᱱᱰᱤ᱾ ᱟᱢ ᱜᱮ ᱚᱱᱚᱞᱤᱭᱟᱹ ᱡᱚᱵᱨᱟ ᱢᱟᱱᱰᱤ? ᱟᱹᱰᱤ ᱨᱟᱹᱥᱠᱟᱹ ᱨᱮᱭᱟᱜ ᱠᱟᱛᱷᱟ᱾ ᱪᱷᱤᱛᱟᱹ, ᱪᱮᱫ ᱵᱮᱯᱟᱨ? ᱚᱲᱟᱜ ᱫᱩᱣᱟᱹᱨ ᱠᱚ ᱟᱹᱰᱤ ᱢᱚᱡᱽ ᱜᱮᱡ ᱜᱩᱨᱤᱡ ᱠᱟᱛᱮ ᱯᱮ ᱥᱟᱯᱷᱟ ᱟᱠᱟᱫᱟ? ᱥᱚᱨᱦᱟᱭ ᱥᱩᱨ ᱟᱠᱟᱱ ᱫᱚ ᱫᱟᱫᱟ, ᱢᱟ, ᱜᱚᱰ ᱟᱛᱟᱝ ᱢᱮ᱾ ᱛᱟᱦᱞᱮ ᱢᱚᱝᱜᱚᱞ, ᱪᱮᱫ ᱞᱮᱠᱟ ᱢᱮᱱᱟᱜ ᱢᱮᱭᱟ? Fine, fine. I am always fine. ᱢᱚᱝᱜᱚᱞ ᱫᱟ, ᱟᱹᱰᱤ ᱨᱟᱹᱥᱠᱟᱹ ᱨᱮᱱᱟᱜ ᱠᱟᱛᱷᱟ ᱢᱮᱱᱟᱜᱼᱟ᱾ ᱨᱤᱭᱮᱞᱤ? ᱢᱟ ᱞᱟᱹᱭ ᱢᱮ, ᱪᱮᱫ ᱠᱟᱛᱷᱟ? ᱤᱧᱤᱡ ᱢᱟᱨᱟᱝ ᱵᱟᱹᱵᱩ ᱫᱚ ᱤᱧᱡᱤᱱᱤᱭᱟᱨ, ᱢᱩᱢᱵᱟᱭ ᱨᱮᱭ ᱪᱟᱹᱠᱨᱤᱭᱮᱫᱟ᱾ ᱜᱩᱰ᱾ 3 ᱵᱚᱪᱷᱚᱨ ᱛᱟᱭᱱᱚᱢ ᱛᱮᱦᱮᱧ ᱚᱲᱟᱜ ᱮ ᱦᱤᱡᱩᱜ ᱠᱟᱱᱟ᱾ Good news. ᱫᱟᱫᱟ, ᱛᱮᱦᱮᱧ ᱫᱚ ᱟᱞᱮ ᱴᱷᱮᱱ ᱛᱟᱦᱮᱸ ᱛᱮᱜᱮ ᱦᱩᱭᱩᱜ ᱛᱟᱢᱟ᱾ ᱚᱯᱷ ᱠᱳᱨᱥ, ᱛᱟᱦᱮᱱᱟᱹᱧ᱾ ᱵᱮᱥ ᱵᱷᱟᱜᱮ ᱢᱚᱱᱫᱚ ᱡᱚᱢ ᱧᱩ ᱦᱩᱭᱩᱜᱼᱟ, ᱦᱮᱸ? ᱭᱟ, ᱚᱱᱟ ᱛᱮᱜᱮ ᱛᱚ ᱵᱟᱡᱟᱨᱤᱧ ᱪᱟᱞᱟᱜ ᱠᱟᱱᱟ᱾ ᱮᱱᱟᱱ ᱠᱷᱚᱱ ᱵᱟᱹᱦᱩᱭ ᱩᱥᱠᱟᱹᱣᱤᱧ ᱠᱟᱱᱟ᱾ ᱵᱩᱡᱽ ᱠᱮᱫᱟᱢ ᱢᱚᱝᱜᱚᱞ, ᱟᱹᱰᱤ ᱫᱤᱱ ᱯᱚᱨᱮ ᱜᱟᱛᱮ ᱜᱟᱛᱮ ᱞᱟᱝ ᱧᱟᱯᱟᱢ ᱟᱠᱟᱱᱟ᱾ ᱥᱤᱧ ᱧᱤᱫᱟᱹ ᱞᱟᱝ ᱟᱰᱰᱟᱭᱟ᱾ ᱨᱟᱱᱤ ᱢᱟᱹᱭ, ᱨᱟᱱᱤ ᱢᱟᱹᱭ, ᱪᱟ ᱛᱮᱭᱟᱨ ᱠᱟᱛᱮ ᱟᱹᱜᱩᱭ ᱢᱮᱥᱮ᱾ ᱦᱳᱭ ᱭᱳ᱾ ᱢᱳᱦᱚᱱ, ᱱᱮ, ᱥᱟᱵ ᱢᱮ᱾ ᱟᱹᱰᱤ ᱫᱤᱱ ᱯᱚᱨ ᱢᱤᱫ ᱥᱟᱶ ᱫᱩᱲᱩᱵ ᱯᱟᱱᱛᱮ ᱠᱟᱛᱮ ᱥᱤᱜᱟᱨᱮᱴ ᱞᱟᱝ ᱧᱩ ᱞᱮᱜᱮ᱾ ᱱᱮ, ᱥᱟᱵ ᱢᱮ᱾ ᱦᱮᱸ, ᱦᱮᱸ᱾ ᱦᱮᱸᱭᱟ ᱢᱚᱝᱜᱚᱞ, ᱮᱢ ᱮᱢ ᱯᱟᱥ ᱠᱮᱫᱟ, ᱪᱟᱹᱠᱨᱤ ᱦᱚᱸ ᱵᱟᱢ ᱠᱚᱨᱟᱣ ᱞᱮᱫᱟ, ᱥᱚᱝᱥᱟᱨ ᱦᱚᱸ ᱵᱟᱢ ᱥᱚᱝᱥᱟᱨ ᱞᱮᱫᱟ, ᱡᱩᱜᱤ ᱞᱮᱠᱟ ᱚᱞᱚᱢ ᱡᱷᱚᱞᱚᱢ ᱪᱮᱫᱟᱜ ᱮᱢ ᱫᱟᱬᱟᱱ ᱠᱟᱱᱟ? ᱪᱮᱫᱟᱜ? ᱫᱮᱥ ᱠᱷᱟᱹᱛᱤᱨ ᱜᱩᱨᱩ, ᱫᱤᱥᱚᱢ ᱠᱷᱟᱹᱛᱤᱨ᱾ ᱮᱲᱮ ᱠᱟᱛᱷᱟ, ᱡᱚᱛᱚ ᱮᱲᱮ ᱠᱟᱛᱷᱟ᱾ ᱱᱚᱜᱼᱚᱭ ᱭᱳ, ᱪᱟ᱾ ᱦᱮᱸ, ᱱᱩᱭ ᱫᱚ ᱤᱧᱤᱡ ᱨᱟᱱᱤ ᱢᱟᱹᱭ᱾ ᱣᱟᱣ, ᱟᱹᱰᱤ ᱢᱚᱡᱽ᱾ ᱚᱲᱟᱜ ᱠᱚᱨᱮᱱᱟᱜ ᱠᱟᱹᱢᱤ ᱨᱮᱦᱚᱸ ᱟᱹᱰᱤ ᱡᱷᱟᱹᱱᱩᱣᱟ᱾ ᱢᱟᱹᱭ, ᱪᱮᱫ ᱨᱮᱢ ᱯᱟᱲᱦᱟᱜ ᱠᱟᱱᱟ? ᱠᱞᱟᱥ 8 ᱨᱤᱧ ᱯᱟᱲᱦᱟᱜ ᱠᱟᱱᱟ᱾ ᱳ, ᱯᱷᱟᱭᱤᱱ, ᱯᱷᱟᱭᱤᱱ᱾ ᱚᱞᱚᱜ ᱯᱟᱲᱦᱟᱣ ᱜᱮ ᱢᱟᱹᱱᱢᱤᱭᱟᱜ ᱵᱟᱧᱪᱟᱜ ᱨᱮᱱᱟᱜ ᱪᱟᱵᱤ ᱠᱟᱹᱴᱷᱤ᱾ ᱢᱚᱡᱽ ᱛᱮ ᱯᱟᱲᱦᱟᱜ ᱢᱮ ᱢᱟᱹᱭ᱾ ᱛᱚᱵᱮ ᱨᱟᱱᱤ, ᱨᱟᱡᱟ ᱫᱚ ᱟᱞᱚᱢ ᱯᱟᱸᱡᱟ ᱠᱚᱣᱟ, ᱦᱮᱸ? ᱢᱟ ᱧᱮᱞᱮᱫ ᱢᱮ, ᱞᱟᱡᱟᱣ ᱛᱮ ᱢᱮᱫ ᱵᱮᱫ ᱠᱟᱛᱮᱭ ᱫᱟᱹᱲ ᱠᱮᱫᱟ᱾ ᱠᱩᱠᱢᱩ ᱫᱚ ᱟᱹᱰᱤ ᱢᱟᱨᱟᱝ ᱜᱮ ᱢᱮᱱᱟᱜ ᱛᱤᱧᱟᱹ᱾ ᱦᱮᱸ ᱢᱳᱦᱚᱱ, ᱠᱩᱠᱢᱩᱢ ᱧᱮᱞ ᱞᱮᱠᱷᱟᱱ ᱥᱟᱹᱨᱤᱜ ᱟᱭᱟ᱾ ᱡᱚᱛᱚ ᱫᱚ ᱵᱟᱝ ᱥᱟᱹᱨᱤᱜᱼᱟ ᱢᱚᱝᱜᱚᱞ ᱫᱟ᱾ ᱵᱟᱝ ᱥᱟᱹᱨᱤᱜ ᱨᱮᱦᱚᱸ ᱫᱟᱱᱟᱝ ᱨᱮ ᱩᱠᱩ ᱛᱟᱦᱮᱱᱟ ᱫᱤᱞ ᱫᱟᱲᱮ᱾ ᱡᱟᱦᱟᱸ ᱤᱛᱟᱹ ᱫᱚ ᱢᱤᱫ ᱫᱤᱱ ᱵᱟᱝ ᱢᱤᱫ ᱫᱤᱱ ᱯᱚᱦᱟᱜ ᱜᱮᱭᱟ᱾ ᱢᱮᱱᱠᱷᱟᱱ ᱢᱚᱝᱜᱚᱞ, ᱟᱢᱟᱜ ᱤᱛᱟᱹ ᱫᱚ ᱪᱟᱵᱟᱭᱮᱱ ᱛᱟᱢᱟ, ᱵᱟᱝ ᱮᱨᱟ ᱵᱟᱝ ᱜᱩᱨᱩ᱾ ᱢᱚᱞᱚᱝ ᱚᱞ ᱚᱠᱚᱭᱮ ᱢᱩᱪᱷᱟᱹᱣ ᱫᱟᱲᱮᱭᱟᱜᱼᱟ? ᱴᱷᱤᱠ ᱜᱮᱢ ᱞᱟᱹᱭ ᱟᱠᱟᱫᱟ᱾ ᱤᱧ ᱜᱮ ᱧᱮᱞ ᱢᱮᱥᱮ, ᱠᱚᱞᱮᱡᱽ ᱯᱟᱲᱦᱟᱣ ᱯᱟᱲᱦᱟᱣ ᱛᱮᱜᱮ ᱟᱫᱚ ᱵᱟᱹᱧ ᱯᱟᱲᱦᱟᱣ ᱫᱟᱲᱮᱭᱟᱫᱟ᱾ ᱚᱲᱟᱜ ᱨᱤᱧ ᱛᱟᱦᱮᱸᱭᱮᱱᱟ᱾ ᱡᱮ ᱩᱰᱟᱹᱝ ᱡᱚᱢᱤ ᱡᱟᱭᱜᱟ ᱢᱮᱱᱟᱜᱼᱟ, ᱪᱟᱥ ᱠᱟᱛᱮᱧ ᱟᱹᱥᱩᱞᱚᱜ ᱠᱟᱱᱟ, ᱥᱚᱝᱥᱟᱨᱤᱧ ᱪᱟᱞᱟᱣ ᱮᱫᱟ᱾ ᱢᱮᱱᱠᱷᱟᱱ ᱟᱢᱟᱜ ᱫᱚ? ᱤᱧᱟᱹᱜ ᱫᱚ ᱡᱷᱟᱨᱱᱟ ᱠᱚᱞᱚᱢ ᱢᱮᱱᱟᱜᱼᱟ, ᱡᱟᱦᱟᱸ ᱥᱟᱶᱦᱮᱫ ᱤᱛᱟᱹᱧ ᱥᱤᱨᱡᱚᱱ ᱟᱠᱟᱫᱟ, ᱞᱤᱸᱜᱤ ᱟᱠᱟ ᱛᱟᱦᱮᱱᱟ, ᱜᱚᱴᱟ ᱫᱤᱥᱚᱢ ᱪᱟᱨᱟᱜᱼᱟ᱾ ᱟᱪᱪᱷᱟ ᱢᱚᱝᱜᱚᱞ, ᱦᱟᱱᱮ ᱥᱮᱫᱟᱭ ᱨᱮ ᱢᱤᱫ ᱪᱷᱚᱴ ᱵᱟᱢ ᱢᱮᱛᱟᱫᱤᱧ ᱛᱟᱦᱮᱸ ᱠᱟᱱᱟ? ᱪᱮᱫ ᱠᱟᱛᱷᱟ? ᱟᱢᱨᱮᱱ ᱵᱟᱝᱢᱟ ᱢᱤᱫ ᱩᱠᱩ ᱪᱩᱠᱩ ᱫᱩᱞᱟᱹᱲᱤᱭᱟᱹᱭ ᱛᱟᱦᱮᱸ ᱠᱟᱱᱟ᱾ ᱛᱤᱥ ᱦᱚᱸ ᱩᱱᱤᱭᱟᱜ ᱠᱟᱛᱷᱟ ᱛᱚ ᱵᱟᱢ ᱥᱚᱫᱚᱨ ᱟᱠᱟᱫᱟ᱾ ᱛᱮᱦᱮᱧ ᱫᱚ ᱩᱱᱤᱭᱟᱜ ᱠᱟᱛᱷᱟ ᱞᱟᱹᱭ ᱢᱮ᱾ ᱢᱳᱦᱚᱱ, ᱚᱠᱛᱚ ᱫᱚ ᱱᱟᱹᱭ ᱫᱟᱜ ᱞᱮᱠᱟ ᱞᱤᱸᱜᱤ ᱯᱟᱨᱚᱢ ᱟᱠᱟᱱᱟ᱾ ᱯᱟᱹᱦᱤᱞ ᱠᱟᱛᱷᱟ ᱩᱭᱦᱟᱹᱨ ᱞᱮᱠᱷᱟᱱ ᱡᱤᱣᱤ ᱨᱮ ᱴᱩᱦᱩᱭ ᱦᱟᱹᱥᱩ ᱫᱚ ᱟᱴᱠᱟᱨᱚᱜ ᱜᱮᱭᱟ᱾ ᱵᱟᱵᱟ, ᱵᱟᱵᱟ, ᱨᱮᱰᱤ ᱟᱠᱟᱱᱟᱢ? ᱵᱟᱥ ᱛᱮᱫᱚ ᱵᱟᱡᱟᱨ ᱪᱟᱞᱟᱜ ᱫᱚ ᱵᱟᱝ ᱦᱩᱭᱩᱜ ᱛᱟᱢᱟ ᱵᱟᱵᱟ, ᱢᱚᱴᱚᱨ ᱥᱟᱭᱠᱮᱞ ᱤᱧ ᱡᱚᱜᱟᱲ ᱟᱠᱟᱫᱟ᱾ ᱩᱱ ᱜᱷᱟᱹᱲᱤᱡ ᱫᱚ ᱚᱠᱟᱨᱮᱢ ᱛᱟᱦᱮᱸ ᱠᱟᱱᱟ ᱭᱟ ᱰᱟᱝᱨᱟ ᱠᱩᱛᱤᱨᱠᱟᱨ? ᱜᱟᱹᱰᱤᱧ ᱯᱟᱸᱡᱟᱭᱮᱫ ᱛᱟᱦᱮᱸᱫ ᱵᱟᱵᱟ᱾ ᱢᱚᱝᱜᱚᱞ ᱫᱟ, ᱱᱩᱭ ᱫᱚ ᱤᱧᱤᱡ ᱦᱚᱯᱚᱱ ᱵᱟᱹᱵᱩ ᱥᱳᱦᱚᱱ᱾ ᱵᱟᱹᱞᱴᱟᱹ, ᱵᱟᱹᱞᱴᱟᱹ᱾ ᱢᱟᱫᱽᱫᱷᱚᱢᱤᱠ ᱨᱮ ᱯᱮ ᱫᱷᱟᱣ ᱮ ᱯᱷᱮᱞ ᱟᱠᱟᱱᱟ᱾ ᱫᱟᱫᱟ ᱫᱚ ᱤᱧᱡᱤᱱᱤᱭᱟᱨ ᱟᱨ ᱵᱚᱭᱦᱟ ᱫᱚ ᱵᱟᱹᱞᱴᱟᱹ᱾ ᱵᱟᱵᱟ, ᱫᱟᱫᱟ ᱫᱚ ᱤᱧᱡᱤᱱᱤᱭᱟᱨ ᱦᱩᱭᱩᱜ ᱟᱨ ᱡᱟᱦᱟᱸᱭ ᱦᱩᱭᱩᱜ, ᱜᱩᱡᱩᱜ ᱥᱚᱢᱚᱭ ᱫᱚ ᱤᱧ ᱴᱷᱮᱱ ᱜᱮ ᱫᱟᱜ ᱫᱚᱢ ᱧᱟᱢᱟ᱾ Right, you are right. ᱴᱷᱤᱠ ᱠᱟᱛᱷᱟ᱾ ᱦᱚᱯᱚᱱ ᱵᱟᱹᱵᱩ, ᱱᱩᱭ ᱫᱚ ᱟᱢ ᱵᱟᱵᱟᱭᱤᱡ ᱯᱟᱹᱦᱤᱞ ᱜᱟᱛᱮ᱾ 25 ᱵᱚᱪᱷᱚᱨ ᱯᱚᱨ ᱧᱟᱯᱟᱢ ᱦᱩᱭᱩᱜ ᱠᱟᱱᱟ᱾ ᱴᱷᱟᱹᱣᱠᱟᱹ ᱴᱷᱟᱹᱣᱠᱟᱹ ᱜᱤᱧ ᱟᱴᱠᱟᱨ ᱮᱫᱟ᱾ ᱦᱮᱸ, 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 ᱡᱚᱵᱨᱟ ᱢᱟᱱᱰᱤ᱾ ᱤᱧᱮᱢ ᱵᱟᱰᱟᱭᱤᱧᱟ? ᱛᱤᱱᱟᱹᱜ ᱠᱮᱥᱮᱴ ᱥᱤᱰᱤ ᱨᱮ ᱟᱢᱟᱜ ᱪᱷᱚᱵᱤᱧ ᱧᱮᱞ ᱟᱠᱟᱫᱟ᱾ ᱟᱢᱟᱜ ᱛᱤᱱᱟᱹᱜ ᱥᱮᱨᱮᱧ ᱤᱧᱟᱹᱜ ᱢᱳᱵᱟᱭᱤᱞ ᱨᱮ ᱞᱳᱰ ᱠᱚᱨᱟᱣ ᱢᱮᱱᱟᱜᱼᱟ᱾ ᱥᱟᱹᱨᱤ ᱜᱮ ᱥᱮ ᱪᱮᱛᱟ? ᱦᱮᱸ᱾ ᱱᱩᱭ ᱫᱚ ᱫᱚᱢᱮ ᱯᱟᱛᱟ ᱯᱚᱨᱚᱵᱽ ᱡᱟᱛᱨᱟ ᱠᱚᱭ ᱧᱮᱞᱟ᱾ ᱮ ᱦᱚᱯᱚᱱ ᱵᱟᱹᱵᱩ, ᱢᱚᱝᱜᱚᱞ ᱫᱟ ᱥᱮᱨᱮᱧ ᱟᱸᱡᱚᱢᱟᱹᱧ ᱢᱮᱥᱮ᱾ ᱱᱤᱛᱚᱜ ᱫᱚ ᱵᱟᱝ, ᱱᱤᱛᱚᱜ ᱫᱚ ᱵᱟᱝ᱾ ᱵᱟᱡᱟᱨ ᱠᱷᱚᱱ ᱞᱤᱧ ᱦᱮᱡ ᱞᱮᱱ ᱜᱮ᱾ ᱡᱚᱛᱚ ᱦᱚᱲ ᱡᱚᱢ ᱧᱩ ᱵᱟᱲᱟ ᱠᱟᱛᱮ ᱢᱟᱨᱟᱝ ᱵᱟᱹᱵᱩ ᱥᱟᱶᱛᱮ ᱚᱨᱤᱡᱤᱱᱟᱞ ᱥᱮᱨᱮᱧ ᱵᱚᱱ ᱟᱸᱡᱚᱢᱟ᱾ ᱦᱳᱭ, ᱛᱟᱹᱭ ᱜᱮ ᱛᱚᱵᱮ᱾ ᱪᱚᱞᱚ ᱵᱟᱵᱟ᱾ ᱜᱚᱢᱠᱮ, ᱦᱤᱡᱩᱜ ᱠᱟᱱᱟᱞᱤᱧ᱾ ᱨᱩᱣᱟᱹᱲ ᱠᱟᱛᱮ ᱟᱨᱦᱚᱸ ᱵᱚᱱ ᱜᱟᱞᱢᱟᱨᱟᱣᱟ᱾ ᱦᱮᱸ ᱥᱮ? ᱜᱟᱞᱢᱟᱨᱟᱣ ᱟᱵᱚᱱ᱾ ᱦᱳᱭ᱾ ᱢᱚᱝᱜᱚᱞ, ᱦᱤᱡᱩᱜ ᱠᱟᱱᱟᱞᱤᱧ᱾ ᱟᱨ ᱦᱮᱸ, ᱟᱞᱚᱢ ᱫᱟᱹᱲᱟ ᱢᱮᱛᱟᱢ ᱠᱟᱹᱱᱟᱹᱧ᱾ ᱵᱟᱝ, ᱵᱟᱝ᱾ ᱟᱢ ᱥᱟᱶ ᱟᱭᱢᱟ ᱠᱟᱛᱷᱟ ᱵᱟᱹᱠᱤ ᱦᱮᱱᱟᱜ ᱟᱠᱟᱫᱟ᱾ ᱫᱩᱞᱟᱹᱲᱤᱭᱟᱹ ᱛᱟᱢ ᱚᱠᱛᱚ ᱨᱮᱭᱟᱜ ᱱᱟᱹᱭ ᱫᱟᱜ ᱨᱮ ᱵᱚᱦᱮᱞ ᱟᱠᱟᱱᱟ, ᱩᱱᱤ ᱚᱣᱟᱨ ᱨᱟᱠᱟᱵ ᱦᱩᱭᱩᱜᱼᱟ᱾ ᱢᱟ ᱛᱚᱵᱮ ᱭᱟ ᱢᱚᱝᱜᱚᱞ, ᱪᱚᱞᱚ ᱦᱚᱯᱚᱱ ᱫᱟ᱾ ᱵᱮᱪᱟᱨᱟ ᱢᱳᱦᱚᱱ, ᱡᱩᱫᱤᱢ ᱵᱩᱡᱽ ᱧᱟᱢ ᱠᱮᱭᱟ ᱤᱧ ᱨᱮᱱ ᱫᱩᱞᱟᱹᱲᱤᱭᱟᱹ ᱫᱚ ᱚᱠᱚᱭ, ᱛᱚᱵᱮ ᱠᱷᱟᱱ ᱡᱟᱹᱱᱤᱡ ᱱᱩᱱᱟᱹᱜ ᱨᱟᱹᱥᱠᱟᱹ ᱥᱟᱺᱦᱤᱡ ᱫᱚ ᱚᱦᱚᱢ ᱛᱟᱦᱮᱸ ᱠᱚᱜᱼᱟ᱾ ᱢᱮᱱᱠᱷᱟᱱ ᱛᱮᱦᱮᱧ ᱟᱢᱟᱜ ᱫᱚ ᱵᱟᱦᱟ ᱯᱮᱨᱮᱡ ᱵᱟᱜᱟᱱ ᱟᱨ ᱤᱧᱟᱹᱜ ᱫᱚ ᱟᱨᱫᱟ ᱜᱷᱩᱴᱩ᱾ ᱡᱟᱦᱟᱸ ᱛᱤᱱ ᱥᱟᱺᱜᱤᱧᱮᱢ ᱵᱮᱸᱜᱮᱫ, ᱮᱠᱮᱱ ᱨᱩᱠᱷᱟᱹ ᱰᱟᱹᱦᱤᱢ ᱧᱮᱞ ᱧᱟᱢᱟ᱾ ᱢᱚᱝᱜᱚᱞ ᱫᱟ, ᱪᱮᱫ ᱩᱱᱟᱹᱜ ᱫᱚᱢ ᱩᱭᱦᱟᱹᱨ ᱮᱫᱟ? ᱵᱟᱝ, ᱵᱟᱝ, ᱩᱠᱩᱨ᱾ ᱱᱮ ᱫᱟᱜ, ᱠᱷᱟᱹᱡᱟᱹᱲᱤ ᱡᱚᱢ ᱦᱟᱛᱟᱲ ᱢᱮ᱾ ᱭᱳ, ᱭᱳ ᱜᱚ, ᱤᱧ ᱫᱚ ᱥᱟᱫᱚᱨᱤ ᱛᱟᱠᱚ ᱴᱷᱮᱱᱤᱧ ᱪᱟᱞᱟᱜ ᱠᱟᱱᱟ᱾ ᱱᱤᱛ ᱜᱤᱧ ᱦᱤᱡᱩᱜᱼᱟ ᱦᱟᱸᱜ᱾ ᱴᱷᱤᱠ ᱜᱮᱭᱟ᱾ ᱢᱚᱝᱜᱚᱞ ᱫᱟ, ᱩᱱᱟᱹᱜ ᱫᱩᱠ ᱟᱨ ᱠᱟᱭᱥ ᱛᱮ ᱫᱤᱥᱚᱢᱮᱢ ᱵᱟᱹᱜᱤ ᱠᱮᱫᱟ᱾ ᱤᱧ ᱫᱚ ᱯᱟᱯᱤ, ᱤᱧ ᱜᱮ ᱟᱢᱟᱜ ᱡᱤᱭᱚᱱ ᱫᱚᱧ ᱵᱚᱨᱵᱟᱫ ᱟᱠᱟᱫ ᱛᱟᱢᱟ᱾ ᱟᱢ ᱫᱚ ᱵᱟᱝ ᱪᱷᱤᱛᱟᱹ, ᱟᱢ ᱫᱚ ᱵᱟᱝ᱾ ᱡᱚᱛᱚ ᱜᱮ ᱪᱚᱴ ᱪᱟᱸᱫᱳᱣᱟᱜ ᱞᱤᱠᱷᱚᱱ᱾ ᱞᱤᱠᱷᱚᱱ? ᱤᱧᱟᱹᱜ ᱢᱚᱞᱚᱝ ᱨᱮᱜᱮ ᱱᱚᱝᱠᱟᱱ ᱞᱤᱠᱷᱚᱱ ᱫᱚ ᱪᱮᱫᱟᱜ ᱛᱟᱦᱮᱸ ᱠᱟᱱᱟ? ᱛᱤᱱᱟᱹᱜ ᱤᱧ ᱢᱮᱛᱟᱫ ᱢᱮ ᱛᱟᱦᱮᱸᱫ ᱢᱚᱝᱜᱚᱞ ᱫᱟ, ᱢᱮᱛᱟᱫᱤᱧ ᱛᱟᱦᱮᱸᱫ, ᱚᱸᱰᱮᱱ ᱠᱚ ᱪᱚᱨᱚᱠ ᱠᱩᱲᱤ ᱠᱚ ᱧᱮᱞᱛᱮ ᱟᱞᱚᱢ ᱦᱤᱲᱤᱧᱟ, ᱟᱢᱮᱢ ᱞᱟᱹᱭ ᱞᱮᱫᱟ᱾ ᱡᱟᱦᱟᱸ ᱛᱤ ᱛᱮ ᱪᱷᱤᱛᱟᱹ ᱟᱢᱟᱜ ᱛᱤᱧ ᱥᱟᱵ ᱟᱠᱟᱫᱟ, ᱚᱱᱟ ᱛᱤ ᱛᱮᱫᱚ ᱟᱫᱚ ᱚᱠᱚᱭᱟᱜ ᱛᱤ ᱦᱚᱸ ᱚᱦᱚᱧ ᱥᱟᱵ ᱠᱮᱭᱟ᱾ ᱢᱚᱱᱮ ᱦᱩᱭᱩᱜ ᱠᱟᱱᱟ ᱦᱚᱞᱟᱱᱟᱜ ᱠᱟᱛᱷᱟ, ᱤᱧᱟᱜ ᱡᱤᱭᱚᱱ ᱨᱮ ᱯᱳᱭᱞᱳ ᱫᱩᱞᱟᱹᱲ ᱫᱚ ᱪᱤᱠᱟᱹᱛᱤᱧ ᱦᱤᱲᱤᱧᱟ? ᱵᱟᱹᱨᱭᱟᱹᱛᱚᱜ ᱢᱟᱞᱮ ᱪᱟᱞᱟᱣᱮᱱ, ᱢᱮᱱᱠᱷᱟᱱ ᱵᱟᱯᱞᱟ ᱞᱟᱦᱟ ᱨᱮᱜᱮ ᱱᱟᱣᱟ ᱵᱟᱹᱦᱩ ᱫᱚ ᱟᱭᱤᱡ ᱥᱟᱸᱜᱟᱛ ᱠᱚᱲᱟ ᱥᱟᱶ ᱮ ᱟᱹᱠᱤᱨ ᱮᱱᱟ᱾ ᱵᱮᱪᱟᱨᱟ ᱢᱚᱦᱚᱱ᱾ ᱟᱫᱚ ᱦᱟᱯᱲᱟᱢ ᱠᱚ ᱢᱚᱦᱚᱱ ᱞᱟᱹᱜᱤᱫ ᱵᱟᱹᱦᱩ ᱯᱟᱸᱡᱟ ᱠᱚ ᱫᱷᱩᱨᱟᱹᱣ ᱮᱱᱟ᱾ ᱯᱟᱸᱡᱟ ᱯᱟᱸᱡᱟ ᱛᱮ ᱥᱮᱴᱮᱨ ᱮᱱᱟ ᱠᱚ ᱟᱞᱮ ᱟᱹᱛᱩ, ᱟᱞᱮ ᱚᱲᱟᱜ᱾ ᱱᱚᱝᱠᱟᱱ ᱯᱮᱲᱟ ᱫᱚ ᱵᱟᱝ ᱠᱚ ᱨᱩᱣᱟᱹᱲ ᱠᱚᱣᱟ᱾ ᱚᱱᱟᱛᱮ ᱞᱟᱫᱮ ᱠᱤᱫᱤᱧᱟ ᱠᱚ ᱫᱟᱹᱣᱲᱟᱹ ᱪᱮᱛᱟᱱ ᱨᱮ᱾ ᱟᱢᱟᱜ ᱵᱟᱯᱞᱟ ᱛᱟᱭᱱᱚᱢ ᱵᱟᱹᱨᱩ ᱵᱩᱴᱟᱹ, ᱠᱩᱫ ᱵᱩᱴᱟᱹ, ᱠᱟᱫᱟᱢ ᱵᱩᱴᱟᱹ ᱠᱚᱨᱮ ᱛᱤᱱᱟᱹᱜ ᱤᱧ ᱨᱟᱜ ᱠᱮᱫᱟ᱾ ᱤᱧᱤᱡ ᱡᱤᱣᱤ ᱪᱮᱬᱮ ᱩᱰᱟᱹᱣ ᱮᱱ ᱞᱮᱠᱟᱧ ᱵᱩᱡᱷᱟᱹᱣ ᱠᱮᱫᱟ᱾ ᱚᱱᱟᱛᱮ ᱚᱱᱟᱛᱮ ᱟᱹᱛᱩ ᱫᱤᱥᱚᱢ ᱵᱟᱹᱜᱤ ᱠᱟᱛᱮ ᱡᱟᱛᱨᱟ ᱯᱟᱹᱴᱤ ᱥᱟᱶ ᱫᱤᱥᱚᱢ ᱫᱤᱥᱚᱢ ᱫᱟᱬᱟ ᱠᱟᱛᱮ ᱢᱚᱱᱮ ᱨᱮᱭᱟᱜ ᱦᱟᱥᱩᱢ ᱫᱟᱯᱟᱞᱮᱫ ᱛᱟᱢᱟ᱾ ᱵᱟᱝ, ᱵᱟᱝ ᱪᱷᱤᱛᱟᱹ, ᱵᱟᱹᱧ ᱫᱟᱹᱲ ᱟᱠᱟᱫᱟ᱾ ᱚᱱᱟ ᱛᱮᱜᱮ ᱛᱚ ᱱᱩᱱᱟᱹᱜ ᱵᱚᱪᱷᱚᱨ ᱛᱟᱭᱱᱚᱢ ᱟᱢ ᱧᱮᱞ ᱢᱮ ᱞᱟᱹᱜᱤᱫ ᱤᱧ ᱦᱮᱡ ᱮᱱᱟ᱾ ᱵᱷᱟᱜᱮ ᱠᱟᱫᱟᱢ ᱢᱚᱝᱜᱚᱞ ᱫᱟ, ᱛᱮᱦᱮᱧ ᱤᱧ ᱢᱟᱨᱟᱝ ᱵᱟᱹᱵᱩᱭ ᱦᱤᱡᱩᱜ ᱠᱟᱱᱟ, ᱧᱮᱞ ᱛᱚᱨᱟ ᱠᱟᱭ ᱢᱮ᱾ ᱵᱟᱝ ᱪᱷᱤᱛᱟᱹ, ᱟᱢᱟᱜ ᱵᱟᱦᱟ ᱵᱟᱜᱟᱱ ᱛᱟᱞᱟ ᱵᱮᱥᱤ ᱜᱷᱟᱹᱲᱤᱡ ᱫᱚ ᱚᱦᱚᱧ ᱛᱟᱦᱮᱸ ᱠᱚᱜᱼᱟ᱾ ᱢᱚᱱᱮ ᱨᱮᱱᱟᱜ ᱫᱩᱠ ᱟᱨᱦᱚᱸ ᱡᱷᱟᱨᱱᱟ ᱞᱮᱠᱟ ᱞᱤᱸᱜᱤ ᱫᱟ, ᱟᱢᱟᱜ ᱫᱩᱞᱟᱹᱲ ᱤᱛᱟᱹ ᱯᱚᱴᱚᱢ ᱠᱟᱛᱮᱧ ᱫᱩᱞᱟᱹᱲᱟ ᱟᱠᱟᱫᱟ᱾ ᱪᱟᱸᱫᱚ ᱵᱚᱸᱜᱟ, ᱱᱚᱣᱟ ᱡᱤᱭᱚᱱ ᱨᱮ ᱪᱮᱫ ᱨᱮᱱᱟᱜ ᱵᱤᱱᱤᱰᱮᱢ ᱦᱟᱛᱟᱣᱮᱫ ᱛᱤᱧᱟ? ᱚᱠᱟ ᱠᱟᱹᱭ ᱨᱮᱱᱟᱜ ᱯᱟᱣᱱᱟᱢ ᱥᱟᱵᱟᱹᱧ ᱠᱟᱱᱟ? ᱢᱚᱝᱜᱚᱞ ᱫᱟ, ᱤᱧᱟᱹᱜ ᱡᱤᱭᱚᱱ ᱡᱟᱦᱟᱸᱢ ᱧᱮᱞ ᱮᱫᱟ, ᱚᱱᱟ ᱫᱚ ᱟᱥᱚᱞᱟᱜ ᱫᱚ ᱵᱟᱝ ᱠᱟᱱᱟ᱾ ᱵᱷᱤᱛᱨᱤ ᱵᱷᱤᱛᱨᱤ ᱛᱤᱧ ᱞᱚ ᱛᱚᱨᱚᱡᱚᱜ ᱠᱟᱱᱟ᱾ ᱟᱢ ᱫᱚ ᱢᱟᱹᱱᱢᱤ ᱫᱚ ᱵᱟᱝ ᱠᱟᱱᱟᱢ ᱪᱷᱤᱛᱟᱹ, ᱵᱚᱸᱜᱟ ᱠᱩᱲᱤ ᱠᱟᱱᱟᱢ᱾ ᱵᱷᱩᱞ ᱛᱮ ᱢᱟᱹᱱᱢᱤ ᱪᱤᱱᱛᱮᱢ ᱡᱟᱱᱟᱢ ᱟᱠᱟᱱᱟ᱾ ᱢᱚᱝᱜᱚᱞ ᱫᱟ᱾ ᱪᱷᱤᱛᱟᱹ, ᱡᱤᱭᱚᱱ ᱵᱷᱳᱨ ᱵᱟᱹᱧ ᱦᱤᱲᱤᱧ ᱢᱮᱭᱟ᱾ ᱟᱢᱟᱜ ᱫᱩᱞᱟᱹᱲ ᱫᱤᱥᱟᱹ ᱠᱟᱛᱮ ᱜᱮ ᱱᱚᱣᱟ ᱡᱤᱭᱚᱱ ᱫᱚᱧ ᱯᱟᱨᱚᱢ ᱤᱫᱤᱭᱟ᱾ ᱢᱟ ᱛᱚᱵᱮᱧ ᱪᱟᱞᱟᱜ ᱠᱟᱱᱟ᱾ ᱵᱟᱢ ᱧᱮᱞᱮ ᱛᱟᱢᱟ ᱵᱟᱹᱵᱩ? ᱵᱟᱝ ᱪᱷᱤᱛᱟᱹ, ᱵᱟᱝ᱾ ᱩᱱᱤ ᱫᱚ ᱟᱢᱤᱡ, ᱩᱱᱤ ᱫᱚ ᱢᱳᱦᱚᱱᱤᱡ᱾ ᱵᱷᱩᱞ ᱛᱮᱦᱚᱸ ᱟᱞᱚᱢ ᱞᱟᱹᱭᱟ ᱚᱠᱚᱭ ᱴᱷᱮᱱ ᱦᱚᱸ᱾ ᱱᱟᱯᱟᱭ ᱛᱮ ᱛᱟᱦᱮᱱ ᱢᱮ᱾ ᱟᱫᱚ ᱵᱟᱢ ᱦᱤᱨᱤ ᱞᱮᱭᱟ? ᱚᱠᱚ ᱵᱟᱲᱟᱭ᱾ ᱢᱟ ᱛᱚᱵᱮ᱾ ᱢᱚᱝᱜᱚᱞ ᱫᱟ, ᱱᱩᱱᱟᱹᱜ ᱵᱚᱪᱷᱚᱨ ᱯᱚᱨᱮ ᱞᱟᱝ ᱧᱟᱯᱟᱢ ᱮᱱᱟ, ᱮᱱ ᱨᱮᱦᱚᱸ ᱵᱟᱹᱧ ᱛᱚᱞ ᱫᱚᱦᱚ ᱫᱟᱲᱮᱭᱟᱫ ᱢᱮᱭᱟ᱾ ᱵᱟᱹᱧ ᱛᱚᱞ ᱫᱚᱦᱚ ᱫᱟᱲᱮᱭᱟᱫ ᱢᱮᱭᱟ᱾ ᱭᱳ, ᱭᱳ ᱜᱚ, ᱵᱟᱵᱟ ᱛᱟᱹᱠᱤᱱ ᱵᱟᱡᱟᱨ ᱠᱷᱚᱱ ᱠᱤᱱ ᱦᱤᱡᱩᱜ ᱠᱟᱱᱟ᱾ ᱚ, ᱵᱮᱜᱽ ᱠᱚ ᱥᱟᱵ ᱛᱟᱹᱠᱤᱱ ᱢᱮ᱾ ᱮ ᱢᱟᱹᱭ, ᱵᱤᱴᱤ, ᱱᱚᱣᱟ ᱵᱮᱜᱽ ᱥᱟᱵ ᱢᱮ᱾ ᱫᱮᱱ᱾ ᱵᱟᱹᱵᱩ ᱮᱸᱜᱟᱛ, ᱟᱢ ᱫᱚ ᱱᱚᱣᱟᱴᱟᱜ ᱥᱟᱵ ᱢᱮ᱾ ᱦᱮᱸ, ᱫᱮᱱ᱾ ᱵᱟᱵᱟ, ᱤᱧ ᱫᱚ ᱢᱚᱴᱚᱨ ᱥᱟᱭᱠᱮᱞ ᱤᱧ ᱤᱫᱤ ᱦᱚᱴᱚ ᱠᱟᱜ ᱠᱟᱱᱟ᱾ ᱦᱟᱯᱮᱭᱟ, ᱟᱢ ᱟᱭᱳ ᱯᱟᱥᱮᱡ ᱟᱨ ᱡᱟᱦᱟᱱᱟᱜ ᱮ ᱞᱟᱹᱭ᱾ ᱟᱨᱮ, ᱢᱚᱝᱜᱚᱞ ᱫᱚ ᱚᱠᱟᱭᱮᱱᱟ? ᱮ ᱜᱚ, ᱟᱸᱡᱚᱢᱮᱫᱟᱢ? ᱪᱮᱫ ᱮᱢ ᱢᱮᱱ ᱮᱫᱟ? ᱩᱥᱟᱹᱨᱟ ᱥᱟᱺᱦᱤᱡ ᱞᱟᱹᱭ ᱢᱮ᱾ ᱤᱥᱤᱱ ᱵᱟᱥᱟᱝ ᱫᱚ ᱮᱦᱚᱵ ᱵᱟᱝ ᱦᱩᱭᱩᱜ ᱛᱤᱧᱟ᱾ ᱮ ᱢᱟᱹᱭ ᱨᱟᱱᱤ, ᱫᱮᱞᱟ ᱥᱮ ᱩᱛᱩ ᱠᱚ ᱜᱮᱫ ᱜᱚᱫ ᱟᱹᱧ ᱢᱮ᱾ ᱦᱮᱸ, ᱜᱮᱫ ᱟᱢ ᱠᱟᱹᱱᱟᱹᱧ᱾ ᱮ, ᱢᱚᱝᱜᱚᱞ ᱫᱚᱭ ᱚᱠᱟᱭᱮᱱᱟ? ᱪᱟᱞᱟᱣ ᱮᱱᱟᱭ᱾ ᱨᱟᱥᱠᱮᱞ, ᱦᱚᱲ ᱜᱮ ᱵᱟᱭ ᱦᱚᱲ ᱞᱮᱱᱟ᱾ ᱫᱟᱫᱟᱣᱟᱜ ᱯᱷᱳᱱ, ᱫᱟᱫᱟᱣᱟᱜ ᱯᱷᱳᱱ᱾ ᱦᱚᱯᱚᱱ ᱵᱟᱹᱵᱩ, ᱫᱮᱱ, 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 ᱤᱧ ᱨᱚᱲ ᱞᱮᱜᱮ᱾ ᱵᱟᱝ, ᱵᱟᱝ, ᱫᱮᱱ ᱭᱟ ᱥᱳᱦᱚᱱ, ᱤᱧᱤᱧ ᱨᱚᱲᱟ᱾ ᱫᱮᱱ ᱥᱮ, ᱤᱧᱤᱧ ᱨᱚᱲ ᱞᱮᱜᱮ᱾ ᱫᱟᱫᱟᱣᱟᱜ ᱯᱷᱳᱱ, ᱤᱧᱤᱧ ᱨᱚᱲᱟ᱾ ᱦᱮᱞᱳ, ᱦᱮᱞᱳ ᱢᱟᱨᱟᱝ ᱵᱟᱹᱵᱩ, ᱟᱢ ᱵᱟᱵᱟᱧ ᱞᱟᱹᱭᱫᱟ᱾ ᱦᱮᱞᱳ᱾ ᱠᱩᱞᱤᱭᱮᱢ ᱛᱤᱨᱮ ᱦᱤᱡᱩᱜ ᱠᱟᱱᱟ? ᱟᱨᱮ ᱛᱷᱤᱨᱚᱜ ᱵᱮᱱ ᱥᱮ, ᱵᱟᱵᱟ ᱜᱮ ᱨᱚᱲ ᱦᱚᱪᱚᱣᱟᱭ ᱵᱮᱱ ᱢᱚᱡᱽ ᱥᱟᱺᱦᱤᱡ᱾ ᱦᱮᱸ᱾ ᱤᱧ ᱞᱟᱹᱜᱤᱫ ᱪᱮᱫ ᱮ ᱟᱹᱜᱩᱭᱮᱫᱟ ᱵᱟᱵᱟ? ᱦᱮᱞᱳ᱾ ᱦᱮᱸ᱾ ᱦᱮᱞᱳ᱾ ᱵᱟᱭ, ᱵᱟᱭ, ᱢᱟᱨᱟᱝ ᱵᱟᱹᱵᱩ᱾ ᱵᱟᱵᱟ? ᱵᱟᱭ᱾ ᱵᱟᱵᱟ, ᱯᱷᱳᱱ ᱧᱩᱨᱦᱟᱹᱭᱮᱱ ᱫᱚ᱾ ᱦᱟᱯᱮᱧ ᱦᱟᱞᱟᱝ ᱨᱟᱠᱟᱵ ᱞᱮᱜᱮ᱾ ᱢᱚᱡᱽ ᱛᱮ ᱯᱷᱳᱱ ᱦᱚᱸ ᱵᱟᱢ ᱥᱟᱵ ᱫᱟᱲᱮᱭᱟᱜᱼᱟ᱾ ᱦᱮᱞᱳ, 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 ᱢᱟᱨᱟᱝ ᱵᱟᱹᱵᱩ᱾ ᱦᱮᱞᱳ, ᱦᱮᱞᱳ, ᱦᱮᱞᱳ᱾ ᱢᱟᱨᱟᱝ ᱵᱟᱹᱵᱩ ᱫᱚ ᱟᱫᱚ ᱵᱟᱭ ᱨᱚᱲᱟ᱾ ᱵᱟᱹᱵᱩ ᱮᱸᱜᱟᱛ᱾ ᱪᱮᱫᱟᱜ ᱵᱟᱵᱟ? ᱪᱮᱫᱟᱜ ᱜᱚ? ᱪᱮᱫ ᱪᱤᱠᱟᱹ ᱟᱠᱟᱱᱟ ᱵᱟᱵᱟ? ᱵᱟᱹᱵᱩ ᱮᱸᱜᱟᱛ, ᱢᱚᱱᱮ ᱟᱞᱚᱢ ᱠᱷᱟᱴᱚᱭ ᱛᱟᱢᱟ᱾ ᱢᱟᱨᱟᱝ ᱵᱟᱹᱵᱩ ᱫᱚ ᱵᱟᱭ ᱦᱤᱡᱩᱜ ᱠᱟᱱᱟ᱾ ᱵᱟᱭ ᱦᱤᱡᱩᱜ ᱠᱟᱱᱟ? ᱵᱟᱹᱵᱩ ᱫᱚ ᱱᱚᱣᱟ ᱠᱳᱢᱯᱟᱱᱤ ᱵᱟᱹᱜᱤ ᱠᱟᱛᱮ ᱟᱹᱰᱤ ᱞᱟᱹᱴᱩ ᱠᱳᱢᱯᱟᱱᱤ ᱨᱮ ᱡᱚᱭᱮᱱ ᱟᱠᱟᱫᱟ᱾ ᱚᱱᱟᱛᱮ ᱛᱮᱦᱮᱧ ᱜᱮ ᱢᱩᱢᱵᱟᱭ ᱠᱷᱚᱱ ᱟᱢᱮᱨᱤᱠᱟ ᱪᱮᱬᱮ ᱞᱮᱠᱟᱭ ᱩᱰᱟᱹᱣ ᱪᱟᱞᱟᱜ ᱠᱟᱱᱟ᱾ ᱟᱢᱮᱨᱤᱠᱟ? ᱟᱨᱦᱚᱸᱭ ᱞᱟᱹᱭ ᱟᱹᱫᱤᱧᱟ, ᱢᱟᱨᱟᱝ ᱵᱟᱹᱵᱩ ᱫᱚ ᱮᱝᱞᱳ ᱤᱱᱰᱤᱭᱟᱱ ᱮ ᱵᱟᱯᱞᱟ ᱟᱠᱟᱫᱮᱭᱟ᱾ ᱛᱤᱥᱮ ᱦᱤᱡᱩᱜᱼᱟ? ᱵᱟᱭ ᱞᱟᱹᱭ ᱫᱟᱲᱮᱭᱟᱜᱼᱟ᱾ ᱵᱟᱵᱟ, ᱵᱟᱵᱟ, ᱪᱤᱠᱟᱹᱭᱮᱱᱟᱢ ᱵᱟᱵᱟ? ᱵᱟᱵᱟ, ᱪᱤᱠᱟᱹᱭᱮᱱᱟᱢ ᱵᱟᱵᱟ? ᱵᱟᱵᱟ, ᱵᱟᱵᱟ, ᱪᱮᱫ ᱞᱮᱠᱟᱢ ᱵᱩᱡᱷᱟᱹᱣ ᱮᱫᱟ ᱵᱟᱵᱟ? ᱪᱤᱠᱟᱹᱭᱮᱱᱟᱢ ᱵᱟᱵᱟ? ᱟᱹᱰᱤ ᱡᱳᱨ ᱛᱤ ᱡᱟᱸᱜᱟ ᱚᱵᱚᱥᱚᱜ ᱠᱟᱱᱟ᱾ ᱵᱟᱵᱟ, ᱵᱟᱵᱟ, ᱨᱮᱠᱚ ᱥᱮᱞᱮᱫ ᱟᱠᱟᱱᱟ ᱢᱚᱝᱜᱚᱞ, ᱯᱚᱨᱤᱢᱚᱞ ᱦᱮᱢᱵᱨᱚᱢ, ᱨᱟᱱᱤ, ᱥᱨᱟᱵᱚᱱᱤ ᱦᱟᱸᱥᱫᱟ, ᱦᱩᱰᱤᱧ ᱵᱚᱭᱦᱟ ᱥᱳᱦᱚᱱ, ᱜᱳᱨ ᱪᱚᱱᱫᱨᱚ ᱢᱩᱨᱢᱩ, ᱢᱳᱦᱚᱱ, ᱥᱟᱦᱮᱵ ᱨᱟᱢ ᱴᱩᱰᱩ ᱟᱨ ᱪᱤᱛᱟᱹᱨ ᱨᱮᱫᱚᱭ ᱛᱟᱦᱮᱸ ᱠᱟᱱᱟ ᱯᱩᱥᱯᱚᱞᱚᱛᱟ ᱢᱩᱨᱢᱩ᱾ ᱥᱟᱰᱮ ᱡᱚᱲᱟᱣ ᱥᱤᱛᱟᱹᱨᱟᱢ ᱵᱟᱥᱠᱮ᱾ ᱪᱮᱬᱮ ᱜᱟᱭᱟᱱ ᱫᱚᱭ ᱥᱟᱯᱲᱟᱣ ᱟᱠᱟᱫᱟ ᱯᱚᱨᱤᱢᱚᱞ ᱦᱮᱢᱵᱨᱚᱢ᱾